ᱚᱱᱚᱬᱦᱮ ᱮᱭᱟᱭ ᱢᱟᱦᱟ ᱨᱮᱭᱟᱜ ᱠᱟᱛᱷᱟ᱾ ᱚᱱᱚᱬᱦᱤᱭᱟᱹ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱥᱤᱸᱜᱤ ᱱᱟᱝ ᱨᱮ ᱥᱤᱧ ᱮ ᱚᱯᱮᱞ ᱞᱮᱱᱟ, ᱚᱛᱮ ᱱᱟᱝ ᱨᱮ ᱚᱛᱮᱛ ᱨᱟᱠᱟᱵ ᱞᱮᱱᱟ, ᱵᱟᱞᱮ ᱱᱟᱝ ᱨᱮ ᱪᱟᱸᱫᱚᱭ ᱢᱩᱞᱩᱜ ᱞᱮᱱᱟ, ᱥᱟᱹᱜᱩᱱ ᱱᱟᱝ ᱨᱮ ᱡᱤᱣᱤ ᱠᱚ ᱡᱟᱱᱟᱢ ᱞᱮᱱᱟ᱾ ᱥᱟᱹᱨᱫᱤ ᱱᱟᱝ ᱨᱮ ᱱᱟᱝ ᱫᱚ ᱥᱟᱹᱨᱫᱤ ᱞᱮᱱᱟ, ᱡᱟᱹᱨᱩᱢ ᱱᱟᱝ ᱨᱮ ᱱᱟᱝ ᱫᱚ ᱡᱟᱹᱨᱩᱵ ᱞᱮᱱᱟ, ᱧᱩᱦᱩᱢ ᱱᱟᱝ ᱨᱮ ᱫᱤᱥᱚᱢ ᱧᱩᱛᱟᱹᱛ ᱞᱮᱱᱟ, ᱥᱤᱸᱜᱤ ᱱᱟᱝ ᱫᱚ ᱟᱨᱦᱚᱸ ᱨᱩᱣᱟᱹᱲ ᱮᱱᱟ᱾ ᱚᱱᱟ ᱛᱟᱭᱚᱢ ᱟᱨᱦᱚᱸ ᱡᱚᱛᱚ ᱱᱟᱝ ᱜᱮ, ᱚᱱᱟ ᱛᱟᱭᱚᱢ ᱚᱱᱟ ᱞᱮᱛᱟᱲ ᱮᱱᱟ, ᱥᱤᱧ ᱧᱤᱫᱟᱹ ᱛᱮ ᱢᱤᱫ ᱢᱟᱦᱟ ᱦᱩᱭᱩᱜ, ᱱᱟᱝ ᱞᱮᱠᱟᱜᱮ ᱚᱱᱟ ᱦᱤᱡᱩᱜ ᱥᱮᱱᱚᱜ᱾ ᱱᱟᱝ ᱨᱮᱭᱟᱜ ᱧᱩᱛᱩᱢ ᱯᱟᱸᱡᱟ ᱠᱟᱛᱮ ᱢᱟᱦᱟ ᱨᱮᱭᱟᱜ ᱧᱩᱛᱩᱢ ᱦᱚᱸ ᱧᱩᱢ ᱮᱱᱟ, ᱥᱤᱸᱜᱤ ᱚᱛᱮ ᱵᱟᱞᱮ ᱥᱟᱹᱜᱩᱱ ᱥᱟᱹᱨᱫᱤ, ᱡᱟᱹᱨᱩᱢ ᱧᱩᱦᱩᱢ ᱱᱚᱝᱠᱟ ᱮᱭᱟᱭ ᱢᱟᱦᱟ᱾ ᱮᱭᱟᱭ ᱢᱟᱦᱟ ᱨᱚᱲ ᱫᱚ ᱨᱚᱲ ᱨᱚᱲ ᱛᱮᱜᱮ ᱮᱢᱦᱟ ᱢᱮᱱᱛᱮ ᱨᱚᱲ ᱨᱮᱴᱚᱜ ᱧᱟᱢ ᱮᱱᱟ᱾ ᱮᱢᱦᱟ ᱫᱚ ᱢᱤᱫ ᱡᱮᱠᱟ ᱯᱩᱨᱟᱹᱣ ᱞᱮᱱᱠᱷᱟᱱ ᱱᱟᱣᱟ ᱠᱟᱛᱮ ᱟᱨᱦᱚᱸ ᱨᱩᱣᱟᱹᱲ ᱦᱤᱡᱩᱜ᱾ ᱮᱢᱦᱟ ᱮᱢᱦᱟ ᱠᱟᱛᱮ 52, ᱮᱢᱦᱟ ᱨᱮᱫᱚ ᱢᱤᱢᱤᱫ ᱥᱮᱨᱢᱟ ᱦᱩᱭᱩᱜ᱾ ᱮᱦᱚᱵ ᱡᱚᱠᱷᱮᱡ ᱚᱠᱟ ᱚᱠᱛᱮ ᱛᱟᱦᱮᱱ, ᱟᱨᱦᱚᱸ ᱚᱱᱠᱟ ᱱᱟᱝ ᱜᱮ ᱨᱩᱣᱟᱹᱲ ᱦᱤᱡᱩᱜ᱾ ᱡᱚᱦᱟᱨ ᱜᱮ᱾